ᱟᱭᱳ, ᱤᱧ ᱫᱚ ᱫᱟᱜ ᱫᱟᱠᱟ ᱫᱚ ᱵᱟᱹᱧ ᱡᱚᱢᱟ᱾ ᱡᱚᱢ ᱨᱮᱭᱟᱜ ᱦᱮᱱᱟᱜ ᱫᱟᱠᱟ ᱡᱚᱢ ᱢᱮ, ᱵᱟᱠᱷᱟᱱ ᱥᱩᱠᱨᱤᱧ ᱮᱢᱟ ᱠᱚ ᱠᱟᱱᱟ᱾ ᱤᱱᱟᱹᱜ ᱜᱤᱨᱟᱹ ᱦᱩᱣᱟ ᱦᱚᱲᱤᱧ ᱦᱩᱭᱱᱟ, ᱮᱠᱫᱚᱢ ᱥᱩᱠᱨᱤ ᱫᱟᱠᱟ ᱠᱚ ᱡᱚᱢ ᱦᱚᱪᱚᱭᱮᱫᱤᱧᱟ᱾ ᱠᱷᱟᱹᱴᱩᱣᱟᱹ ᱫᱚ ᱪᱮᱫ ᱦᱚᱸ ᱵᱟᱝ ᱛᱟᱢ, ᱫᱟᱠᱟ ᱡᱚᱢ ᱞᱮᱢ ᱞᱟᱦᱟ ᱵᱟᱲᱟᱭᱟ᱾ ᱪᱮᱫ ᱵᱮᱴᱟ, ᱟᱫᱚ ᱟᱢ ᱟᱭᱳ ᱫᱚᱢ ᱯᱟᱨᱮᱥᱟᱱᱮ ᱠᱟᱱᱟ? ᱟᱪᱪᱷᱟ ᱵᱟᱵᱟ, ᱞᱟᱹᱭ ᱢᱮᱥᱮ, ᱟᱵᱚ ᱜᱮ ᱤᱱᱟᱹᱜ ᱨᱮᱸᱜᱮᱡ ᱫᱚ ᱪᱤᱠᱟᱹ ᱦᱮᱱᱟᱜ ᱵᱚᱱᱟ? ᱵᱮᱴᱟ, ᱟᱸᱡᱚᱢ ᱢᱮ ᱮᱲᱮ ᱠᱷᱟᱡ᱾ ᱦᱮᱸ ᱢᱟ ᱵᱟ, ᱞᱟᱹᱭ ᱢᱮ᱾ ᱵᱮᱴᱟ, ᱡᱚᱠᱷᱚᱱ ᱤᱧ ᱟᱢᱟᱜ ᱩᱢᱮᱨ ᱨᱤᱧ ᱛᱟᱦᱮᱸ ᱠᱟᱱᱟ ᱥᱮ, ᱟᱢ ᱞᱮᱠᱟ ᱦᱟᱱᱛᱮ ᱱᱟᱛᱮ ᱫᱟᱬᱟᱱ ᱛᱮᱜᱤᱧ ᱛᱟᱦᱮᱱ ᱠᱟᱱ ᱛᱟᱦᱮᱱᱟ, ᱪᱷᱟᱹᱯᱨᱤ ᱜᱤᱨᱤᱭᱮᱫ ᱛᱟᱦᱮᱱᱟᱹᱧ ᱵᱮᱴᱟ᱾ DSLR camera ᱵᱷᱟᱲᱟ ᱨᱮ ᱟᱹᱜᱩ ᱠᱟᱛᱮ ᱯᱷᱳᱴᱳ ᱠᱚᱧ ᱠᱷᱤᱪᱟᱹᱜ ᱠᱟᱱ ᱛᱟᱦᱮᱱᱟ, ᱟᱨ KTM ᱰᱤᱭᱩᱠ ᱫᱚ ᱵᱮᱴᱟ ᱤᱧᱟᱹᱜ ᱠᱩᱠᱢᱩ ᱜᱮ ᱛᱟᱦᱮᱸᱭᱮᱱᱟ᱾ ᱟᱪᱪᱷᱟ ᱵᱟᱵᱟ, ᱰᱤᱭᱩᱠ ᱨᱮᱭᱟᱜ ᱠᱩᱠᱢᱩ ᱢᱟ ᱤᱧ ᱦᱚᱧ ᱧᱮᱞᱮᱫ ᱠᱟᱱ᱾ ᱟᱪᱪᱷᱟ, ᱟᱢ ᱞᱮᱠᱟ ᱜᱮ ᱤᱧ ᱦᱚᱸ ᱵᱮᱴᱟ ᱵᱟᱯᱞᱟ ᱚᱲᱟᱜ ᱤᱧ ᱯᱟᱛᱟᱭᱮᱫ ᱛᱟᱦᱮᱱᱟ ᱯᱷᱳᱱ ᱠᱟᱛᱮ, ᱚᱠᱟ ᱠᱚᱨᱮ ᱵᱟᱯᱞᱟ ᱦᱩᱭᱩᱜ ᱠᱟᱱᱟ᱾ ᱚᱸᱰᱮ ᱵᱟᱯᱞᱟ ᱚᱲᱟᱜ ᱨᱮ ᱪᱟᱞᱟᱣ ᱠᱟᱛᱮ ᱰᱩᱪᱩᱠ ᱰᱩᱪᱩᱠ ᱞᱟᱦᱟ ᱨᱮᱜᱮᱧ ᱮᱱᱮᱡ ᱠᱟᱱ ᱛᱟᱦᱮᱱᱟ᱾ ᱟᱨ ᱚᱸᱰᱮ ᱥᱮᱱ ᱠᱟᱛᱮ ᱚᱠᱟ ᱚᱲᱟᱜ ᱨᱮ ᱢᱟᱹᱲᱤ ᱧᱟᱢᱚᱜ, ᱚᱠᱟ ᱚᱲᱟᱜ ᱨᱮ ᱦᱟᱺᱰᱤ ᱧᱟᱢᱚᱜ, ᱯᱩᱨᱟᱹᱧ ᱯᱟᱛᱟᱭᱮᱫ ᱛᱟᱦᱮᱱᱟ᱾ ᱟᱨ ᱚᱲᱟᱜ ᱠᱷᱚᱱ ᱵᱟᱦᱨᱮ ᱠᱟᱛᱮ ᱯᱟᱸᱪ ᱪᱷᱚᱭᱴᱤ ᱵᱟᱯᱞᱟ ᱵᱟᱹᱧ ᱟᱴᱮᱱᱮᱫ ᱛᱟᱦᱮᱱ ᱦᱟᱹᱨᱤᱡ ᱚᱲᱟᱜ ᱵᱟᱹᱧ ᱨᱩᱣᱟᱹᱲ ᱠᱟᱱ ᱛᱟᱦᱮᱱᱟ᱾ ᱚᱱᱟ ᱠᱷᱟᱹᱛᱤᱨ ᱛᱮᱜᱮ ᱵᱮᱴᱟ ᱟᱵᱚᱣᱟᱜ ᱚᱲᱟᱜ ᱨᱮᱭᱟᱜ ᱥᱛᱷᱤᱛᱤ ᱫᱚ ᱱᱚᱜᱼᱚᱭ᱾